ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱱᱟᱜᱟᱢᱤᱭᱟᱹ ᱰᱚᱠᱴᱚᱨ ᱫᱷᱤᱨᱮᱱᱫᱨᱚᱱᱟᱛᱷ ᱵᱟᱥᱠᱮᱭᱟᱜ ᱛᱤᱦᱤᱧ ᱫᱚ ᱥᱟᱹᱜᱩᱱ ᱡᱟᱱᱟᱢ ᱢᱟᱦᱟ᱾ ᱰᱤᱡᱮ ᱵᱚᱠᱥ ᱟᱛᱮᱫ ᱪᱷᱟᱯᱚᱞ ᱮᱱᱮᱡ ᱵᱚᱱᱫᱚᱭ ᱞᱟᱹᱜᱤᱫ ᱯᱟᱨᱜᱟᱱᱟ ᱢᱚᱦᱚᱞᱟᱜ ᱜᱟᱞᱢᱟᱨᱟᱣ᱾ 5 ᱥᱮᱨᱢᱟ ᱛᱟᱭᱚᱢ ᱨᱮᱱᱟᱜ ᱢᱟᱜ ᱢᱚᱬᱮ ᱰᱚᱜᱚᱨ᱾ ᱵᱷᱚᱜᱽᱱᱟᱰᱤᱦᱤ ᱠᱩᱞᱦᱤ ᱫᱩᱲᱩᱵ ᱨᱮ ᱥᱚᱢᱟᱡᱽ ᱵᱟᱧᱪᱟᱣ ᱨᱮᱱᱟᱜ ᱠᱤᱨᱤᱭᱟᱹ᱾ ᱠᱳᱨᱳᱱᱟ ᱵᱷᱮᱠᱥᱤᱱ ᱨᱮᱱᱟᱜ ᱵᱟᱹᱲᱤᱡ ᱵᱚᱛᱚᱨ ᱥᱟᱦᱟᱭ ᱨᱮ ᱰᱟᱦᱟᱨ ᱜᱟᱭᱟᱱ᱾ ᱦᱟᱞᱮ ᱜᱮ ᱡᱷᱟᱲᱜᱨᱟᱢ ᱡᱮᱞᱟ ᱨᱮᱱᱟᱜ ᱵᱤᱱᱯᱩᱨ ᱛᱷᱟᱱᱟ ᱥᱩᱨ ᱜᱷᱚᱲᱟᱟᱢ ᱜᱚᱞᱟᱥᱩᱞᱤ ᱟᱛᱳ ᱨᱮ ᱱᱮᱥ ᱦᱚᱸ ᱡᱟᱸᱠ ᱡᱚᱢᱚᱠ ᱠᱟᱛᱮ ᱢᱟᱜ ᱢᱚᱬᱮ ᱵᱚᱸᱜᱟ ᱵᱩᱨᱩ ᱫᱮᱵᱟ ᱠᱚ ᱠᱚᱨᱟᱣ ᱠᱮᱫᱟ᱾ ᱛᱚᱵᱮ ᱱᱤᱭᱟᱹ ᱟᱛᱳ ᱨᱮᱱᱟᱜ ᱢᱟᱜ ᱢᱚᱬᱮ ᱫᱚ ᱮᱴᱟᱜ ᱟᱛᱳ ᱫᱤᱥᱚᱢ ᱠᱷᱚᱱ ᱫᱚ ᱡᱩᱫᱟᱹ ᱜᱮᱭᱟ, ᱪᱮᱫᱟᱜ ᱥᱮ ᱱᱚᱰᱮ ᱫᱚ 5 ᱥᱮᱨᱢᱟ ᱪᱷᱟᱰᱟ ᱪᱷᱟᱰᱟ ᱢᱟᱜ ᱢᱚᱬᱮ ᱠᱚ ᱦᱩᱭ ᱦᱚᱪᱚᱭᱮᱫᱟ᱾ ᱱᱮᱥ ᱦᱚᱸ ᱟᱹᱰᱤ ᱡᱟᱸᱠ ᱡᱚᱢᱚᱠ ᱜᱮ ᱦᱩᱭ ᱮᱱᱟ, ᱛᱚᱵᱮ ᱢᱮᱱᱠᱷᱟᱱ ᱠᱳᱨᱳᱱᱟ ᱟᱨ ᱞᱚᱠᱰᱟᱣᱩᱱ ᱜᱮ ᱵᱟᱹᱭᱨᱤ ᱛᱟᱦᱮᱸᱭᱮᱱᱟᱭ᱾ ᱟᱨ ᱫᱟᱜ ᱡᱟᱹᱲᱤ ᱫᱚᱢᱮ ᱦᱩᱭ ᱠᱷᱟᱹᱛᱤᱨ ᱨᱩᱥᱤᱠᱟ ᱠᱚ ᱥᱮᱴᱮᱨ ᱛᱮ ᱟᱱᱟᱴ ᱨᱮᱠᱚ ᱯᱟᱲᱟᱣ ᱮᱱᱟ᱾ ᱟᱛᱳ ᱱᱟᱭᱠᱮ ᱟᱨ ᱟᱛᱳ ᱢᱚᱬᱮ ᱦᱚᱲ ᱟᱨ ᱜᱟᱶᱛᱟ ᱨᱮᱱ ᱠᱚᱲᱟ ᱠᱚᱠᱚ ᱢᱮᱱ ᱠᱮᱫᱟ, ᱱᱚᱣᱟ ᱠᱳᱨᱳᱱᱟ ᱯᱮᱱᱰᱟᱢᱤᱠ ᱨᱮ ᱢᱟᱜ ᱢᱚᱬᱮ ᱵᱚᱸᱜᱟ ᱵᱩᱨᱩ ᱥᱩᱢᱩᱝ ᱜᱮ ᱠᱚᱨᱟᱣ ᱠᱟᱛᱮ ᱵᱚᱸᱜᱟ ᱵᱩᱨᱩ ᱴᱷᱮᱱ ᱠᱳᱨᱳᱱᱟ ᱟᱡᱟᱨ ᱠᱷᱚᱱ ᱵᱟᱧᱪᱟᱣ ᱞᱟᱹᱜᱤᱫ ᱱᱮᱦᱚᱨ ᱠᱚ ᱫᱚᱦᱚ ᱠᱮᱫᱟ᱾ ᱫᱤᱥᱚᱢ ᱨᱮ ᱡᱮᱦᱮᱛᱩ ᱞᱚᱠᱰᱟᱣᱩᱱ ᱪᱟᱞᱟᱜ ᱠᱟᱱᱟ, ᱚᱱᱟᱛᱮ ᱢᱟᱜ ᱢᱚᱬᱮ ᱮᱱᱮᱡ ᱥᱮᱨᱮᱧ ᱫᱚ ᱥᱟᱢᱴᱟᱣ ᱥᱩᱢᱩᱝ ᱜᱮ ᱦᱩᱭ ᱮᱱᱟ᱾ ᱨᱟᱹᱥᱠᱟᱹ ᱟᱨ ᱢᱟᱜ ᱢᱚᱬᱮ ᱵᱚᱸᱜᱟ ᱵᱩᱨᱩ ᱚᱨᱛᱮ ᱥᱮᱴᱮᱨ ᱞᱮᱱᱟ ᱯᱨᱚᱢᱤᱞᱟ ᱥᱚᱨᱮᱱ᱾ ᱥᱟᱨ ᱥᱟᱹᱜᱩᱱ ᱴᱤᱵᱷᱤ ᱨᱮᱱ ᱧᱮᱧᱮᱞᱤᱭᱟᱹ ᱠᱚ ᱫᱤᱥᱟᱹ ᱠᱟᱛᱮ ᱢᱟᱜ ᱢᱚᱬᱮ ᱨᱮᱱᱟᱜ ᱢᱤᱫ ᱵᱟᱨ ᱡᱷᱚᱞᱚᱠ ᱵᱷᱮᱡᱟ ᱟᱠᱟᱫᱟᱭ᱾ ᱦᱟᱞᱮᱜᱮ ᱟᱡᱚᱫᱤᱭᱟᱹ ᱯᱤᱲ ᱯᱟᱨᱜᱟᱱᱟ ᱜᱩᱞᱩᱱ ᱢᱩᱨᱢᱩ ᱟᱨ ᱵᱟᱜᱽᱢᱩᱱᱰᱤ ᱢᱩᱞᱩᱠ ᱯᱟᱨᱜᱟᱱᱟ ᱵᱟᱵᱟ ᱱᱩᱠᱩᱞ ᱪᱚᱸᱫᱽᱨᱚ ᱵᱟᱥᱠᱮᱭᱟᱜ ᱩᱫᱽᱜᱟᱹᱣ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱩᱯᱲᱩᱵ ᱜᱟᱞᱢᱟᱨᱟᱣ ᱦᱩᱭ ᱯᱩᱨᱟᱹᱣ ᱮᱱᱟ᱾ ᱜᱟᱞᱚᱪ ᱥᱟᱛᱟᱢ ᱠᱚᱫᱚ ᱛᱟᱦᱮᱸ ᱠᱟᱱᱟ ᱫᱟᱨᱟᱭ ᱠᱟᱱ ᱦᱩᱞ ᱢᱟᱦᱟ ᱢᱟᱱᱟᱣ, ᱟᱹᱫᱤᱵᱟᱹᱥᱤ ᱠᱚ ᱴᱨᱟᱭᱵᱮᱞ ᱠᱮᱭᱟᱨ ᱧᱩᱛᱩᱢᱟᱱ ᱰᱷᱤᱝᱠᱤ ᱵᱤᱧ ᱴᱷᱮᱱ ᱠᱷᱚᱱ ᱥᱚᱱᱛᱚᱨ, ᱰᱤᱡᱮ ᱵᱚᱠᱥ ᱨᱮ ᱪᱷᱟᱯᱚᱞ ᱮᱱᱮᱡ ᱵᱚᱱᱫᱚ, ᱡᱟᱹᱞᱤ ᱩᱢᱮᱨ ᱨᱮᱱ ᱜᱤᱫᱽᱨᱟᱹ ᱠᱚᱣᱟᱜ ᱵᱟᱯᱞᱟ ᱵᱚᱱᱫᱚ, ᱴᱷᱩᱲᱜᱟᱹ ᱯᱨᱚᱡᱮᱠᱴ ᱵᱚᱱᱫᱚ, ᱢᱟᱹᱡᱷᱤ ᱟᱹᱨᱤ ᱵᱟᱧᱪᱟᱣ, ᱥᱩᱛᱟᱹᱱ ᱴᱟᱺᱰᱤ ᱵᱟᱧᱪᱟᱣ, ᱦᱟᱺᱰᱤ ᱯᱟᱹᱣᱨᱟᱹ ᱟᱹᱛᱷᱟᱹᱣᱲᱤ ᱵᱮᱣᱦᱟᱨ ᱵᱚᱱᱫᱚ ᱮᱢᱟᱱ ᱮᱢᱟᱱ᱾ ᱱᱚᱣᱟ ᱫᱩᱯᱲᱩᱵ ᱨᱮ ᱥᱮᱴᱮᱨ ᱞᱮᱱ ᱟᱹᱛᱩ ᱠᱚᱫᱚ ᱟᱡᱚᱫᱤᱭᱟᱹ, ᱪᱷᱟᱛᱱᱤ, ᱠᱟᱢᱟᱞ ᱵᱟᱹᱭᱦᱟᱹᱲ, ᱵᱷᱩᱭᱟᱹᱜᱷᱚᱨᱟ, ᱠᱟᱞᱱᱟ, ᱯᱩᱱᱤᱭᱟᱹ ᱥᱟᱥᱚᱱ, ᱵᱟᱸᱫᱷᱜᱷᱩᱴᱩ, ᱠᱟᱹᱨᱤᱡᱷᱟᱨᱱᱟ ᱟᱹᱛᱩ ᱨᱮᱱ ᱜᱟᱹᱠᱷᱩᱲ᱾ ᱠᱳᱨᱳᱱᱟ ᱵᱷᱮᱠᱥᱤᱱ ᱵᱟᱹᱲᱛᱤ ᱵᱚᱛᱚᱨ ᱥᱟᱦᱟᱭ ᱨᱮ ᱰᱟᱦᱟᱨ ᱜᱟᱭᱟᱱ ᱡᱷᱟᱲᱠᱷᱚᱸᱰ ᱨᱮ᱾ ᱠᱳᱵᱷᱤᱰ-19 ᱠᱳᱨᱳᱱᱟ ᱵᱷᱮᱠᱥᱤᱱ ᱤᱫᱤ ᱠᱟᱛᱮ ᱦᱟᱦᱟᱲᱟᱜ ᱜᱮ ᱟᱭᱢᱟ ᱜᱷᱚᱴᱚᱱᱟ ᱜᱷᱚᱴᱟᱣ ᱪᱟᱞᱟᱜ ᱠᱟᱱᱟ᱾ ᱚᱠᱟ ᱠᱚᱨᱮ ᱫᱚ ᱵᱷᱳᱨ ᱛᱟᱞᱟ ᱧᱤᱫᱟᱹ ᱠᱷᱚᱱ ᱞᱟᱭᱤᱱ ᱮᱫᱟ ᱠᱚ ᱵᱷᱮᱠᱥᱤᱱ ᱧᱟᱢᱚᱜ ᱟᱥᱛᱮ, ᱚᱠᱚᱭ ᱠᱚᱫᱚ ᱵᱷᱮᱠᱥᱤᱱ ᱧᱟᱢᱚᱜ ᱟᱥᱛᱮ ᱦᱟᱹᱱᱤ ᱱᱟᱹᱭ ᱴᱷᱮᱱ ᱠᱚ ᱫᱟᱹᱲ ᱵᱟᱲᱟᱭ ᱠᱟᱱᱟ᱾ ᱚᱠᱟ ᱠᱚᱨᱮ ᱫᱚ ᱠᱷᱮᱛ ᱵᱟᱹᱫᱽ ᱠᱟᱹᱢᱤ ᱴᱷᱟᱹᱭ ᱠᱷᱚᱱ ᱦᱚᱦᱚ ᱟᱹᱜᱩ ᱥᱟᱵ ᱟᱹᱜᱩ ᱠᱟᱛᱮ ᱵᱷᱮᱠᱥᱤᱱ ᱠᱚ ᱦᱟᱛᱟᱣ ᱦᱚᱪᱚᱭᱮᱫ ᱠᱚᱣᱟ᱾ ᱚᱠᱟ ᱠᱚᱨᱮ ᱫᱚ ᱵᱚᱛᱚᱨ ᱜᱮ ᱡᱚᱢᱮᱫ ᱠᱚᱣᱟ᱾ ᱵᱷᱮᱠᱥᱤᱱ ᱮᱢᱚᱜ ᱠᱟᱱ ᱠᱮᱢᱯ ᱥᱮᱱ ᱵᱟᱝ ᱠᱚ ᱢᱚᱦᱰᱟᱜ ᱠᱟᱱᱟ ᱥᱟᱱᱛᱟᱲ ᱠᱚ᱾ ᱚᱱᱟ ᱵᱚᱫᱚᱞ ᱛᱮ ᱵᱚᱨᱚᱝ ᱡᱟᱦᱮᱨ ᱵᱚᱸᱜᱟ ᱵᱩᱨᱩ ᱠᱚ ᱡᱚᱜᱟᱣᱮᱫ ᱠᱚᱣᱟ᱾ ᱢᱮᱱᱠᱷᱟᱱ ᱰᱟᱠᱛᱟᱨ ᱠᱚᱠᱚ ᱢᱮᱢᱮᱱ ᱠᱟᱱᱟ, ᱠᱳᱨᱳᱱᱟ ᱟᱡᱟᱨ ᱠᱷᱚᱱ ᱫᱩᱜᱚᱜ ᱨᱮᱱᱟᱜ ᱢᱟᱨᱟᱝ ᱯᱟᱱᱛᱷᱟ ᱜᱮ ᱦᱩᱭᱩᱜ ᱠᱟᱱᱟ ᱵᱷᱮᱠᱥᱤᱱ ᱦᱟᱛᱟᱣ᱾ ᱥᱟᱱᱛᱟᱲ ᱟᱛᱳ ᱠᱚᱨᱮᱱ ᱵᱚᱭᱦᱟ ᱢᱤᱥᱤ ᱠᱚ ᱡᱟᱛᱮ ᱵᱷᱮᱠᱥᱤᱱ ᱠᱚ ᱦᱟᱛᱟᱣ ᱢᱟ, ᱵᱷᱮᱠᱥᱤᱱ ᱵᱚᱛᱚᱨ ᱥᱟᱦᱟᱭ ᱞᱟᱹᱜᱤᱫ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱯᱟᱦᱴᱟ ᱠᱷᱚᱱ ᱠᱳᱨᱳᱱᱟ ᱵᱷᱮᱠᱥᱤᱱ ᱤᱫᱤ ᱠᱟᱛᱮ ᱪᱮᱸᱜᱷᱟᱣᱱᱟ ᱞᱟᱹᱜᱤᱫ ᱰᱟᱦᱟᱨ ᱜᱟᱭᱟᱱ ᱩᱫᱩᱜ ᱯᱟᱱᱛᱷᱟ ᱦᱟᱛᱟᱣ ᱟᱠᱟᱱᱟ, ᱚᱠᱟ ᱫᱚ ᱡᱷᱟᱲᱠᱷᱚᱸᱰ ᱨᱮᱱᱟᱜ ᱥᱟᱱᱛᱟᱲ ᱴᱚᱴᱷᱟ ᱠᱚᱨᱮ ᱟᱹᱰᱤ ᱱᱟᱯᱟᱭ ᱚᱨᱡᱚ ᱧᱟᱢ ᱟᱠᱟᱱᱟ ᱢᱮᱱᱛᱮ ᱵᱟᱲᱟᱭᱚᱜ ᱠᱟᱱᱟ᱾ ᱪᱟᱞᱟᱣᱮᱱ ᱢᱤᱫ ᱥᱮᱨᱢᱟ ᱠᱷᱚᱱ ᱦᱚᱸ ᱡᱟᱹᱥᱛᱤ ᱦᱩᱭ ᱯᱟᱨᱚᱢᱮᱱᱟ, ᱵᱚᱛᱚᱨᱟᱱ ᱟᱡᱟᱨ ᱚᱡᱮᱛᱮ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱠᱚ ᱵᱚᱱᱫᱚ ᱟᱠᱟᱱᱟ᱾ ᱟᱨ ᱛᱤᱱᱟᱹᱜ ᱫᱤᱱ ᱱᱚᱝᱠᱟ ᱵᱚᱱᱫᱚ ᱛᱟᱦᱮᱱᱟ, ᱚᱠᱚᱭ ᱜᱮ ᱵᱟᱝᱵᱚᱱ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱱᱚᱣᱟ ᱢᱩᱦᱤᱢ ᱦᱟᱞᱚᱛ ᱨᱮ ᱪᱮᱫ ᱞᱮᱠᱟᱨᱮ ᱜᱤᱫᱽᱨᱟᱹ ᱯᱤᱫᱽᱨᱟᱹ ᱠᱚᱣᱟᱜ ᱚᱞᱚᱜ ᱯᱟᱲᱦᱟᱣ ᱞᱟᱦᱟ ᱤᱫᱤ ᱞᱮᱠᱷᱟᱱ ᱵᱮᱥ ᱦᱩᱭᱩᱜᱼᱟ, ᱚᱱᱟ ᱤᱫᱤ ᱠᱟᱛᱮ 13 ᱡᱩᱱ ᱦᱤᱞᱳᱜ ᱵᱷᱚᱜᱽᱱᱟᱰᱤᱦᱤ ᱟᱹᱛᱩ ᱢᱟᱹᱡᱷᱤ ᱵᱟᱵᱟ ᱜᱟᱞᱢᱟᱨᱟᱣ ᱮ ᱦᱚᱦᱚ ᱞᱮᱫᱟ᱾ ᱜᱟᱞᱢᱟᱨᱟᱣ ᱨᱮ ᱥᱤᱫᱩ ᱠᱟᱹᱱᱦᱩ ᱵᱚᱝᱥᱚᱫᱷᱚᱨ ᱱᱤᱭᱟᱹ ᱯᱤᱲᱦᱤ ᱨᱮᱱ ᱢᱚᱱᱰᱚᱞ ᱢᱩᱨᱢᱩᱭ ᱞᱟᱹᱭ ᱠᱮᱫᱟ, ᱟᱵᱚᱨᱮᱱ ᱦᱩᱞᱜᱟᱹᱨᱤᱭᱟᱹ ᱧᱩᱛᱩᱢ ᱛᱮ ᱟᱛᱳ ᱨᱮᱱᱟᱜ ᱩᱛᱱᱟᱹᱣ ᱠᱟᱹᱢᱤ ᱟᱨ ᱦᱩᱞᱜᱟᱹᱨᱤᱭᱟᱹ ᱜᱷᱟᱨᱚᱸᱡᱽ ᱨᱮᱱ ᱠᱚ ᱞᱟᱹᱜᱤᱫ ᱡᱟᱦᱟᱱ ᱠᱟᱹᱢᱤ ᱦᱚᱨᱟ ᱵᱟᱝ ᱦᱩᱭ ᱟᱠᱟᱱᱟ᱾ ᱵᱟᱝ ᱫᱚ ᱯᱚᱱᱚᱛ ᱥᱚᱨᱠᱟᱨ ᱟᱨ ᱵᱟᱝ ᱫᱚ ᱫᱤᱥᱚᱢ ᱥᱚᱨᱠᱟᱨ ᱟᱹᱫᱤᱵᱟᱹᱥᱤ ᱥᱟᱱᱛᱟᱲ ᱠᱚ ᱥᱮᱫ ᱫᱚ ᱵᱟᱝ ᱠᱤᱱ ᱢᱮᱫ ᱞᱩᱛᱩᱨᱟᱜ ᱠᱟᱱᱟ᱾ ᱢᱚᱱᱰᱚᱞ ᱢᱩᱨᱢᱩ ᱟᱨᱦᱚᱸᱭ ᱵᱟᱲᱟᱭ ᱦᱚᱪᱚ ᱟᱠᱟᱫᱟ, ᱪᱟᱞᱟᱣᱮᱱ 10 ᱡᱩᱱ ᱦᱤᱞᱳᱜ ᱫᱮᱣᱜᱷᱚᱨ ᱮᱭᱟᱨᱯᱳᱨᱴ ᱫᱚ ᱥᱤᱫᱩ ᱠᱟᱹᱱᱦᱩ ᱢᱩᱨᱢᱩ ᱧᱩᱛᱩᱢ ᱛᱮ ᱪᱷᱟᱹᱴᱭᱟᱹᱨᱚᱜ ᱢᱟ ᱢᱮᱱᱛᱮ ᱫᱟᱹᱵᱤ ᱦᱩᱭ ᱟᱠᱟᱱᱟ᱾ 13 ᱡᱩᱱ ᱦᱤᱞᱳᱜ ᱟᱛᱳ ᱨᱮᱱᱟᱜ ᱜᱟᱯᱟᱞᱢᱟᱨᱟᱣ ᱨᱮ ᱨᱚᱲ ᱠᱮᱫᱟ ᱠᱚ, ᱚᱞ ᱯᱟᱲᱦᱟᱣ ᱢᱚᱛᱚ ᱫᱚ ᱵᱟᱝ, ᱥᱚᱢᱟᱡᱽ ᱨᱮᱱᱟᱜ ᱟᱹᱨᱤᱪᱟᱹᱞᱤ ᱦᱚᱸ ᱯᱟᱹᱦᱤᱞ ᱠᱷᱚᱱ ᱟᱭᱢᱟ ᱵᱚᱫᱚᱞ ᱟᱨ ᱴᱷᱤᱠ ᱞᱮᱠᱟ ᱵᱟᱝ ᱵᱚᱱ ᱢᱟᱱᱟᱣ ᱵᱟᱛᱟᱣᱮᱫ ᱠᱟᱱᱟ᱾ ᱥᱤᱫᱩ ᱠᱟᱹᱱᱦᱩᱣᱟᱜ ᱢᱟᱭᱟᱢ ᱛᱮ ᱚᱞ ᱟᱠᱟᱱ ᱫᱤᱥᱚᱢ ᱨᱮ ᱥᱚᱢᱟᱡᱽ ᱨᱮᱱᱟᱜ ᱟᱹᱨᱤᱪᱟᱹᱞᱤ ᱱᱟᱯᱟᱭ ᱛᱮ ᱥᱟᱵ ᱫᱚᱦᱚᱭ ᱨᱮᱱᱟᱜ ᱠᱩᱨᱩᱢᱩᱴᱩᱭ ᱢᱟᱵᱚ ᱟᱨ ᱟᱵᱚᱣᱟᱜ ᱦᱚᱠ ᱟᱹᱭᱫᱟᱹᱨ ᱵᱩᱡᱷᱟᱹᱣ ᱦᱩᱭᱩᱜ ᱛᱟᱵᱚᱱᱟ᱾ ᱟᱹᱫᱤᱵᱟᱹᱥᱤ ᱥᱟᱱᱛᱟᱲ ᱮᱞᱟᱠᱟ ᱨᱮᱱᱟᱜ ᱥᱠᱩᱞ ᱠᱚᱨᱮ ᱢᱤᱫ ᱞᱮᱠᱟᱛᱮ ᱞᱟᱹᱭ ᱜᱟᱱᱚᱜᱼᱟ, ᱚᱞᱚᱜ ᱯᱟᱲᱦᱟᱣ ᱜᱮ ᱵᱟᱝ ᱦᱩᱭᱩᱜ ᱠᱟᱱᱟ᱾ ᱚᱞ ᱯᱟᱲᱦᱟᱣ ᱠᱷᱚᱱ ᱮᱛᱚᱦᱚᱵ ᱠᱟᱛᱮ ᱥᱟᱱᱟᱢᱟᱜ ᱨᱮᱜᱮ ᱵᱚᱱ ᱮᱲᱮ ᱦᱚᱪᱚᱜ ᱠᱟᱱᱟ᱾ ᱟᱨ ᱛᱤᱱᱟᱹᱜ ᱫᱤᱱ ᱱᱚᱝᱠᱟ ᱵᱚᱱ ᱮᱲᱮ ᱦᱚᱪᱚᱜᱼᱟ? ᱜᱟᱞᱢᱟᱨᱟᱣ ᱨᱮ ᱜᱚᱴᱟ ᱠᱮᱫᱟ ᱠᱚ, ᱱᱮᱥ ᱦᱩᱞ ᱢᱟᱦᱟ ᱠᱷᱚᱱ ᱜᱮ ᱥᱟᱱᱛᱟᱲ ᱥᱚᱢᱟᱡᱽ ᱨᱟᱹᱠᱷᱤ ᱡᱚᱜᱟᱣ ᱟᱨ ᱞᱟᱦᱟ ᱤᱫᱤ ᱞᱟᱹᱜᱤᱫ ᱛᱟᱢᱟᱢ ᱥᱟᱱᱛᱟᱲ ᱠᱚᱵᱚᱱ ᱞᱟᱦᱟ ᱦᱤᱡᱩᱜᱼᱟ᱾ ᱵᱤᱨ ᱥᱤᱫᱩ ᱠᱟᱹᱱᱦᱩ ᱢᱩᱨᱢᱩ ᱛᱟᱹᱠᱤᱱᱟᱜ ᱞᱚᱞᱚ ᱢᱟᱭᱟᱝ ᱨᱮ ᱟᱨ ᱢᱤᱫ ᱫᱷᱟᱣ ᱟᱵᱚᱱᱟᱜ ᱢᱟᱭᱟᱝ ᱵᱚᱱ ᱞᱚᱞᱚᱭᱟ ᱟᱨ ᱥᱚᱢᱟᱡᱽ ᱵᱟᱹᱲᱤᱡᱚᱜ ᱠᱟᱱ ᱵᱚᱱ ᱴᱮᱠᱟᱣ ᱫᱟᱨᱟᱢᱟ᱾ ᱱᱟᱜᱟᱢᱤᱭᱟᱹ ᱰᱚᱠᱴᱚᱨ ᱫᱷᱤᱨᱮᱱᱫᱨᱚᱱᱟᱛᱷ ᱵᱟᱥᱠᱮᱭᱟᱜ ᱛᱤᱦᱤᱧ ᱫᱚ ᱥᱟᱹᱜᱩᱱ ᱡᱟᱱᱟᱢ ᱢᱟᱦᱟ᱾ ᱛᱤᱦᱤᱧ ᱫᱚ ᱥᱟᱹᱜᱩᱱᱟᱱ 14 ᱡᱩᱱ, ᱱᱟᱜᱟᱢᱤᱭᱟᱹ ᱥᱟᱶᱦᱮᱫᱤᱭᱟᱹ ᱰᱚᱠᱴᱚᱨ ᱫᱷᱤᱨᱮᱱᱫᱨᱚᱱᱟᱛᱷ ᱵᱟᱥᱠᱮᱭᱟᱜ ᱡᱟᱱᱟᱢ ᱢᱟᱦᱟ᱾ 1930 ᱥᱟᱞ ᱨᱮᱱᱟᱜ 14 ᱡᱩᱱ ᱡᱟᱱᱟᱢ ᱞᱮᱱᱟᱭ ᱩᱱᱫᱚ ᱢᱮᱫᱽᱱᱤᱯᱩᱨ ᱡᱮᱞᱟ, ᱱᱮᱛᱟᱨ ᱫᱚ ᱡᱷᱟᱲᱜᱨᱟᱢ ᱡᱮᱞᱟ ᱨᱮᱱᱟᱜ ᱵᱷᱤᱢᱯᱩᱨ ᱟᱛᱳ ᱨᱮ᱾ ᱟᱯᱟᱛ ᱫᱚ ᱯᱨᱤᱭᱚᱱᱟᱛᱷ ᱵᱟᱥᱠᱮ, ᱮᱸᱜᱟᱛ ᱫᱚ ᱥᱚᱨᱳᱡᱚᱱᱤ ᱵᱟᱥᱠᱮ᱾ ᱵᱟᱥᱠᱮ ᱜᱷᱟᱨᱚᱸᱡᱽ ᱫᱚ ᱚᱞ ᱯᱟᱲᱦᱟᱣ ᱛᱮ ᱞᱟᱦᱟ ᱜᱮ ᱛᱟᱦᱮᱸ ᱠᱟᱱᱟ᱾ ᱫᱷᱤᱨᱮᱱᱫᱨᱚᱱᱟᱛᱷ ᱵᱟᱥᱠᱮ ᱞᱟᱹᱭ ᱞᱮᱠᱷᱟᱱ ᱥᱟᱶᱛᱟᱞ ᱜᱚᱱᱚᱥᱚᱝᱜᱨᱟᱢᱮᱨ ᱤᱛᱤᱦᱟᱥ, ᱵᱚᱝᱜᱚ ᱥᱚᱝᱥᱠᱨᱤᱛᱤᱛᱮ ᱯᱨᱟᱠ ᱵᱳᱭᱫᱤᱠ ᱯᱨᱚᱵᱷᱟᱵᱽ, ᱠᱳᱱ ᱟᱱᱫᱳᱞᱚᱱᱮᱨ ᱥᱟᱶᱛᱟᱞ ᱥᱚᱢᱟᱡᱽ, ᱯᱚᱥᱪᱤᱢᱵᱚᱝᱜᱮᱨ ᱟᱹᱫᱤᱵᱟᱹᱥᱤ ᱥᱚᱢᱟᱡᱽ, 42-ᱮᱨ ᱟᱜᱚᱥᱴ ᱟᱱᱫᱳᱞᱚᱱᱮᱨ ᱥᱟᱶᱛᱟᱞ ᱡᱚᱱᱚᱜᱳᱥᱴᱤ, ᱞᱳᱠᱚ ᱥᱚᱝᱥᱠᱨᱤᱛᱤ ᱳ ᱟᱹᱫᱤᱵᱟᱹᱥᱤ ᱥᱚᱝᱥᱠᱨᱤᱛᱤ, ᱟᱹᱫᱤᱵᱟᱹᱥᱤ ᱥᱚᱢᱟᱡᱮᱨ ᱯᱩᱡᱟᱹ ᱯᱟᱨᱵᱚᱱ, ᱥᱟᱶᱛᱟᱞᱤ ᱜᱚᱱᱚᱥᱚᱝᱜᱨᱟᱢᱮᱨ ᱱᱟᱨᱤ ᱥᱚᱢᱟᱡᱮᱨ ᱵᱷᱩᱢᱤᱠᱟ ᱞᱮᱠᱟᱱ ᱟᱹᱰᱤ ᱟᱭᱢᱟ ᱵᱟᱝᱞᱟ ᱯᱟᱹᱨᱥᱤ ᱛᱮ ᱚᱞ ᱯᱩᱛᱷᱤ ᱠᱚᱨᱮᱱᱟᱜ ᱪᱤᱛᱟᱹᱨ ᱡᱷᱟᱞᱠᱟᱣ ᱜᱚᱫᱚᱜᱼᱟ᱾ ᱥᱟᱱᱛᱟᱲᱤ ᱯᱟᱹᱨᱥᱤ ᱛᱮᱦᱚᱸ ᱥᱟᱱᱛᱟᱲᱤ ᱢᱮᱱᱠᱟᱛᱷᱟ, ᱵᱷᱮᱱᱛᱟ ᱠᱟᱛᱷᱟ, ᱠᱩᱫᱩᱢ, ᱵᱤᱱᱛᱤ, ᱦᱚᱲ ᱵᱟᱭᱟᱱ ᱟᱹᱨᱤ ᱞᱮᱠᱟᱱ ᱟᱹᱰᱤ ᱥᱟᱸᱜᱮ ᱫᱟᱢᱟᱱ ᱯᱩᱛᱷᱤ ᱥᱟᱱᱛᱟᱲ ᱥᱚᱢᱟᱡᱽ ᱯᱟᱹᱨᱥᱤ ᱥᱟᱶᱦᱮᱫ ᱞᱟᱹᱜᱤᱫ ᱮ ᱩᱪᱷᱟᱹᱱ ᱦᱚᱴᱚ ᱟᱠᱟᱫᱟ᱾ ᱵᱤᱨᱥᱟ ᱢᱩᱱᱰᱟ ᱯᱩᱨᱚᱥᱠᱟᱨ, ᱟᱹᱫᱤᱵᱟᱹᱥᱤ ᱜᱩᱱᱤᱡᱚᱱ ᱯᱩᱨᱚᱥᱠᱟᱨ, ᱥᱟᱹᱫᱷᱩ ᱨᱟᱢᱪᱟᱸᱫᱽ ᱢᱩᱨᱢᱩ ᱥᱢᱨᱤᱛᱤ ᱯᱩᱨᱚᱥᱠᱟᱨ ᱞᱮᱠᱟᱱ ᱟᱹᱰᱤ ᱟᱭᱢᱟ ᱥᱤᱨᱯᱟᱹ ᱛᱮᱭ ᱢᱟᱹᱱ ᱢᱟᱱᱚᱛ ᱦᱚᱪᱚ ᱟᱠᱟᱱᱟ᱾ ᱰᱚᱠᱴᱚᱨ ᱫᱷᱤᱨᱮᱱᱫᱨᱚᱱᱟᱛᱷ ᱵᱟᱥᱠᱮ ᱫᱚ ᱵᱚᱨᱫᱷᱚᱢᱟᱱ ᱵᱤᱥᱥᱚᱵᱤᱫᱽᱫᱟᱞᱚᱭ ᱟᱨ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱠᱷᱚᱱ ᱰᱚᱠᱴᱚᱨᱮᱴ ᱚᱯᱷ ᱞᱤᱴᱟᱨᱮᱪᱟᱨ ᱢᱮᱱᱫᱚ ᱰᱤᱞᱤᱴ ᱥᱚᱱᱢᱟᱱ ᱠᱚ ᱪᱟᱞ ᱟᱠᱟᱫᱮᱭᱟ᱾ 2014 ᱥᱟᱞ ᱨᱮᱱᱟᱜ 21 ᱯᱷᱮᱵᱽᱨᱩᱣᱟᱨᱤ ᱵᱚᱸᱜᱟ ᱛᱟᱞᱟᱭᱮᱱ ᱦᱟᱹᱵᱤᱡ ᱦᱤᱞᱳᱜ ᱥᱟᱨ ᱥᱟᱹᱜᱩᱱ ᱯᱚᱛᱨᱤᱠᱟ ᱨᱮᱱ ᱫᱤᱥ ᱦᱩᱫᱤᱥ ᱪᱟᱪᱟᱞᱟᱣᱤᱡ ᱞᱮᱠᱟᱛᱮᱭ ᱛᱟᱦᱮᱸ ᱠᱟᱱᱟ᱾ ᱰᱚᱠᱴᱚᱨ ᱫᱷᱤᱨᱮᱱᱫᱨᱚᱱᱟᱛᱷ ᱵᱟᱥᱠᱮᱭᱟᱜ ᱥᱟᱹᱜᱩᱱᱟᱱ ᱡᱟᱱᱟᱢ ᱢᱟᱦᱟ ᱨᱮ ᱥᱟᱨ ᱥᱟᱹᱜᱩᱱ ᱜᱷᱟᱨᱚᱸᱡᱽ ᱠᱷᱚᱱ ᱢᱟᱱᱚᱛ ᱟᱸᱡᱽᱞᱮ ᱞᱮ ᱪᱟᱞ ᱟᱠᱟᱫᱮᱭᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾